ᱟᱯᱮ ᱥᱟᱱᱟᱢ ᱠᱚ ᱡᱚᱦᱟᱨ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱳᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱟᱨ ᱤᱝᱞᱤᱥ ᱵᱟᱨᱠᱷᱟᱲᱤ᱾ ᱥᱟᱱᱛᱟᱲᱤ ᱟᱨ ᱤᱝᱞᱤᱥ ᱵᱟᱨᱠᱷᱟᱲᱤ ᱵᱟᱰᱟᱭ ᱢᱟᱲᱟᱝ ᱨᱮ ᱥᱟᱱᱛᱟᱞᱤ ᱥᱮ ᱤᱝᱞᱤᱥ ᱨᱮᱭᱟᱜ ᱥᱚᱨᱚ ᱵᱚᱨᱱᱚ ᱟᱨ ᱵᱮᱧᱡᱚᱱ ᱵᱚᱨᱱᱚ ᱠᱚ ᱵᱟᱰᱟᱭ ᱞᱟᱹᱠᱛᱤᱜ ᱠᱟᱱᱟ᱾ ᱪᱤᱠᱟᱹᱛᱮ ᱥᱟᱱᱛᱟᱞᱤ ᱟᱨ ᱤᱝᱞᱤᱥ ᱥᱚᱨᱚ ᱵᱚᱨᱱᱚ ᱟᱨ ᱵᱮᱧᱡᱚᱱ ᱵᱚᱨᱱᱚ ᱵᱟᱰᱟᱭ ᱵᱟᱝ ᱛᱟᱦᱮᱱ ᱠᱷᱟᱱ ᱵᱟᱨᱠᱷᱟᱲᱤ ᱚᱞ ᱟᱨ ᱯᱟᱲᱦᱟᱣ ᱠᱚ ᱵᱟᱭ ᱜᱟᱱᱚᱜᱼᱟ᱾ ᱚᱱᱟᱛᱮ ᱤᱝᱞᱤᱥ ᱟᱨ ᱥᱟᱱᱛᱟᱞᱤ ᱨᱮᱭᱟᱜ ᱥᱚᱨᱚ ᱵᱚᱨᱱᱚ ᱟᱨ ᱵᱮᱧᱡᱚᱱ ᱵᱚᱨᱱᱚ ᱵᱟᱰᱟᱭ ᱞᱟᱹᱠᱛᱤ ᱠᱟᱱᱟ᱾ ᱤᱱᱟᱹ ᱛᱟᱭᱚᱢ ᱚᱱᱟ ᱨᱮᱭᱟᱜ ᱢᱟᱛᱨᱟ ᱠᱚ, ᱤᱝᱞᱤᱥ ᱟᱨ ᱥᱟᱱᱛᱟᱞᱤ ᱨᱮᱭᱟᱜ ᱢᱟᱛᱨᱟ ᱠᱚ, ᱛᱚᱵᱮ ᱟᱹᱱᱤᱡ ᱚᱱᱟ ᱟᱵᱚ ᱵᱚ ᱚᱞ ᱫᱟᱲᱮᱭᱟᱜᱼᱟ᱾ ᱫᱮᱞᱟ ᱛᱟᱦᱚᱞᱮ ᱠᱞᱟᱥ ᱵᱚ ᱮᱛᱚᱦᱚᱵ ᱠᱟᱜ ᱜᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱡᱚᱯᱲᱟᱣ ᱠᱟᱱᱟ ᱢᱩᱪᱟᱹᱫ ᱠᱷᱚᱱ, ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱪᱮᱱᱮᱞ ᱨᱮ ᱡᱚᱯᱲᱟᱣ ᱵᱚᱱ ᱛᱟᱦᱮᱱ ᱢᱟ᱾ ᱟᱨ ᱵᱷᱤᱰᱤᱭᱳ ᱵᱮᱥ ᱵᱚᱱ ᱵᱩᱡᱷᱟᱹᱣ ᱠᱷᱟᱡ ᱪᱮᱱᱮᱞ ᱥᱟᱵᱥᱠᱨᱟᱭᱤᱵ ᱠᱟᱛᱮ ᱵᱚᱱ ᱫᱚᱦᱚ ᱠᱟᱜ ᱢᱟ᱾ ᱴᱷᱤᱠ ᱜᱮᱭᱟ, ᱛᱟᱦᱚᱞᱮ ᱫᱮᱞᱟ ᱠᱞᱟᱥ ᱥᱮᱫ᱾ ᱱᱚᱣᱟ ᱫᱚ ᱚ, ᱤᱝᱨᱮᱡᱤ ᱛᱮ ᱫᱚ ᱮ, ᱵᱟᱝᱠᱷᱟᱱ ᱱᱚᱣᱟ ᱫᱚ ᱳ᱾ ᱴᱷᱤᱠ ᱜᱮᱭᱟ᱾ ᱟᱪᱪᱷᱟ, ᱱᱚᱣᱟ ᱫᱚ ᱟ, ᱤᱝᱨᱮᱡᱤ ᱛᱮᱫᱚ ᱮ ᱵᱟᱝᱠᱷᱟᱱ ᱤᱭᱩ᱾ ᱴᱷᱤᱠ ᱜᱮᱭᱟ, ᱱᱚᱣᱟ ᱫᱚ ᱦᱟᱭᱯᱷᱮᱱ ᱠᱟᱱᱟ᱾ ᱟᱨ ᱤ, ᱱᱚᱣᱟ ᱫᱚ ᱤ ᱫᱚ ᱟᱭ ᱵᱟᱝᱠᱷᱟᱱ ᱤ᱾ ᱴᱷᱤᱠ ᱜᱮᱭᱟ, ᱚᱱᱠᱟᱜᱮ ᱫᱤᱨᱜᱷᱚ ᱤ ᱨᱮᱭᱟᱜ ᱴᱷᱤᱠ ᱚᱱᱠᱟᱜᱮ ᱩ, ᱩ ᱥᱟᱱᱛᱟᱲᱤ ᱛᱮ ᱩ, ᱤᱭᱩ ᱵᱟᱝᱠᱷᱟᱱ ᱳ᱾ ᱴᱷᱤᱠ ᱜᱮᱭᱟ, ᱚᱱᱠᱟᱜᱮ ᱮ, ᱮ ᱫᱚ ᱮ ᱵᱟᱝᱠᱷᱟᱱ ᱤ᱾ ᱚᱱᱠᱟᱜᱮ ᱳ, ᱱᱚᱣᱟ ᱫᱚ ᱳ ᱠᱟᱱᱟ᱾ ᱴᱷᱤᱠ ᱜᱮᱭᱟ? ᱱᱚᱣᱟ ᱫᱚ ᱥᱟᱱᱛᱟᱞᱤ ᱟᱨ ᱤᱝᱨᱮᱡᱤ ᱥᱚᱨᱚ ᱵᱚᱨᱱᱚ᱾ ᱴᱷᱤᱠ ᱜᱮᱭᱟ? ᱱᱟᱥᱮᱱᱟᱜ ᱯᱟᱲᱦᱟᱣ ᱟᱸᱡᱚᱢ ᱟᱯᱮ ᱠᱟᱱᱟ ᱡᱮ ᱚ ᱫᱚ ᱚ, ᱤᱝᱨᱮᱡᱤ ᱨᱮᱭᱟᱜ ᱥᱚᱨᱚ ᱵᱚᱨᱱᱚ ᱫᱚ ᱮ ᱵᱟᱝᱠᱷᱟᱱ ᱳ ᱦᱩᱭᱩᱜᱼᱟ᱾ ᱚᱱᱟ ᱫᱚ ᱩᱪᱪᱟᱨᱚᱱ ᱞᱮᱠᱟᱛᱮ, ᱴᱷᱤᱠ ᱜᱮᱭᱟ? ᱟ ᱫᱚ ᱮ ᱵᱟᱝᱠᱷᱟᱱ ᱳ, ᱤᱭᱩ ᱞᱮᱠᱟ ᱩᱪᱪᱟᱨᱚᱱ᱾ ᱤ ᱫᱚ ᱟᱭ ᱵᱟᱝᱠᱷᱟᱱ ᱤ᱾ ᱩ ᱫᱚ ᱤᱭᱩ ᱵᱟᱝᱠᱷᱟᱱ ᱰᱚᱵᱚᱞ ᱳ᱾ ᱮ ᱫᱚ ᱥᱟᱱᱛᱟᱞᱤ ᱮ ᱫᱚ ᱮ ᱵᱟᱝᱠᱷᱟᱱ ᱤ ᱞᱮᱠᱟ, ᱴᱷᱤᱠ ᱜᱮᱭᱟ? ᱟᱨ ᱳ ᱫᱚ ᱳ ᱞᱮᱠᱟ, ᱴᱷᱤᱠ ᱜᱮᱭᱟ? ᱱᱚᱣᱟ ᱫᱚ ᱵᱮᱧᱡᱚᱱ ᱵᱚᱨᱱᱚ ᱥᱮ ᱡᱟᱦᱟᱸ ᱫᱚ ᱠᱚᱱᱥᱚᱱᱮᱱᱴ ᱠᱚ ᱢᱮᱛᱟᱜ ᱠᱟᱱᱟ, ᱴᱷᱤᱠ ᱜᱮᱭᱟ? ᱟᱫᱚ ᱤᱝᱞᱤᱥ, ᱢᱟᱱᱮ ᱤᱝᱨᱮᱡᱤ ᱨᱮᱭᱟᱜ ᱵᱮᱧᱡᱚᱱ ᱵᱚᱨᱱᱚ ᱠᱚ, ᱡᱮᱭᱥᱮ B, C, D, A, G, J, K, L, M, N, O, P, Q, R, S, T, V, X, Y, Z, X, Y, Z᱾ ᱚᱱᱟ ᱫᱚ ᱤᱝᱨᱮᱡᱤ ᱨᱮᱭᱟᱜ ᱠᱚᱱᱥᱚᱱᱮᱱᱴ ᱠᱚ᱾ ᱥᱟᱱᱛᱟᱞᱤ ᱨᱮᱭᱟᱜ ᱠᱚᱱᱥᱚᱱᱮᱱᱴ ᱠᱚᱫᱚ ᱚᱠᱟ ᱠᱚ? ᱚᱛ, ᱚᱜ, ᱚᱝ, ᱚᱞ, ᱟᱠ, ᱟᱡ, ᱟᱢ, ᱟᱣ, ᱤᱥ, ᱤᱦ, ᱤᱦ, ᱱᱚᱣᱟ ᱫᱚ ᱤᱧ, ᱤᱨ, ᱩᱪ, ᱩᱫ, ᱩᱲ, ᱩᱭ, ᱮᱯ, ᱮᱰ, ᱮᱱ, ᱮᱲ, ᱳᱴ, ᱮᱰ, ᱟᱣ, ᱟᱨ ᱱᱚᱣᱟ ᱫᱚ ᱤᱦ, ᱤᱦ ᱡᱟᱦᱟᱸ ᱵᱚᱱ ᱢᱮᱛᱟᱜ ᱠᱟᱱᱟ᱾ ᱴᱷᱤᱠ ᱜᱮᱭᱟ? ᱟᱫᱚ ᱦᱩᱭᱩᱜ ᱠᱟᱱᱟ ᱥᱟᱱᱛᱟᱲᱤ ᱨᱮᱭᱟᱜ ᱵᱮᱧᱡᱚᱱ ᱵᱚᱨᱱᱚ ᱥᱮ ᱥᱟᱱᱛᱟᱲᱤ ᱠᱚᱱᱥᱚᱱᱮᱱᱴ ᱠᱚ ᱢᱮᱛᱟᱜ ᱠᱟᱱᱟ᱾ ᱱᱤᱛᱚᱜ ᱪᱮᱫ ᱞᱮᱠᱟ ᱠᱟᱛᱮ ᱵᱟᱨ ᱠᱷᱟᱲᱤ ᱵᱚ ᱵᱮᱱᱟᱣᱟ? ᱡᱮᱭᱥᱮ ᱠᱚ, ᱠᱷᱚ, ᱜᱚ, ᱜᱷᱚ, ᱱᱚᱣᱟ ᱠᱚ ᱱᱤᱛᱚᱜ ᱵᱚᱱ, ᱴᱷᱤᱠ ᱜᱮᱭᱟ? ᱛᱟᱦᱞᱮ ᱠᱮ ᱨᱮᱫᱚ, ᱱᱚᱣᱟ ᱨᱮᱫᱚ ᱠᱚ, ᱟᱠ, ᱟᱨ ᱮ ᱨᱮᱫᱚ ᱚ ᱵᱚ ᱞᱟᱜᱟᱣᱟ᱾ ᱛᱟᱦᱞᱮ ᱠᱷᱟᱡ ᱫᱚ ᱠᱚ ᱦᱩᱭᱩᱜᱼᱟ᱾ ᱪᱮᱫ ᱦᱩᱭᱩᱜᱼᱟ? ᱠᱚ ᱦᱩᱭᱩᱜᱼᱟ᱾ ᱴᱷᱤᱠ ᱚᱱᱠᱟ ᱜᱮ ᱠᱟ, ᱚᱱᱟᱜᱮ ᱚᱱᱠᱟ ᱜᱮ ᱠᱤ, ᱠᱤ ᱥᱟᱞᱟᱜ ᱱᱚᱣᱟ ᱦᱚᱸ ᱤ ᱱᱚᱝᱠᱟ ᱤ, ᱛᱟᱦᱞᱮ ᱱᱚᱣᱟ ᱨᱮ ᱫᱚ ᱤᱭᱟᱵᱚᱱ, ᱱᱚᱣᱟ ᱨᱮᱫᱚ ᱤ ᱦᱩᱭᱩᱜᱼᱟ᱾ ᱛᱟᱦᱞᱮ ᱱᱚᱣᱟ ᱫᱚ ᱤ ᱦᱩᱭᱮᱱ ᱜᱮᱭᱟ, ᱱᱚᱣᱟ ᱤ, ᱴᱷᱤᱠ ᱜᱮᱭᱟ, ᱩ᱾ ᱟᱪᱪᱷᱟ, ᱱᱚᱰᱮ ᱡᱩᱫᱤ ᱳ ᱵᱚ ᱞᱟᱜᱟᱣᱟ, ᱳ ᱵᱟᱠᱷᱟᱡ ᱤᱭᱩ ᱵᱚ ᱞᱟᱜᱟᱣᱟ, ᱛᱟᱦᱞᱮ ᱱᱚᱰᱮ ᱦᱚᱸ ᱱᱚᱣᱟ ᱫᱚ ᱠᱩ ᱦᱩᱭᱱᱟ, ᱴᱷᱤᱠ ᱜᱮᱭᱟ᱾ ᱛᱟᱦᱞᱮ ᱠᱮ, ᱮ, ᱠᱮ, ᱮ, ᱱᱚᱣᱟ ᱫᱚ ᱠᱤ, ᱠᱩ, ᱱᱚᱣᱟ ᱫᱚ ᱠᱨᱤ᱾ ᱠᱨᱤ ᱫᱚ ᱪᱮᱫ ᱞᱮᱠᱟ ᱦᱩᱭᱩᱜᱼᱟ? ᱟᱨ, ᱤ, ᱤ᱾ ᱛᱟᱦᱞᱮ ᱱᱚᱰᱮ ᱫᱚ ᱠᱚ, ᱟᱫᱚ ᱤᱨ, ᱟᱨ ᱱᱚᱣᱟ ᱨᱮᱫᱚ ᱤ᱾ ᱛᱟᱦᱞᱮ ᱱᱚᱣᱟ ᱫᱚ ᱠᱨᱤ ᱦᱩᱭᱱᱟ, ᱴᱷᱤᱠ ᱜᱮᱭᱟ᱾ ᱱᱚᱣᱟ ᱫᱚ ᱠᱨᱤ ᱦᱩᱭᱱᱟ᱾ ᱱᱚᱣᱟ ᱫᱚ ᱠᱮ, ᱪᱮᱫ ᱞᱮᱠᱟ ᱠᱮ ᱵᱚ ᱚᱞᱟ? ᱠᱮ, ᱱᱚᱝᱠᱟ ᱛᱚ᱾ ᱛᱟᱦᱞᱮ ᱱᱚᱰᱮ ᱫᱚ ᱠᱮ ᱟᱨ ᱱᱚᱣᱟ ᱫᱚ ᱠᱮ, ᱛᱟᱦᱞᱮ ᱱᱚᱣᱟ ᱫᱚ ᱱᱚᱝᱠᱟ, ᱛᱟᱦᱞᱮ ᱱᱚᱣᱟ ᱫᱚ ᱠᱮ ᱦᱩᱭᱱᱟ᱾ ᱠᱳᱭ ᱪᱮᱫ ᱞᱮᱠᱟ ᱵᱚ ᱚᱞᱟ? ᱠᱳᱭ, ᱠᱳᱭ, ᱛᱟᱦᱞᱮ ᱱᱚᱣᱟ ᱫᱚ ᱠᱮ, ᱱᱚᱣᱟ ᱫᱚ ᱠᱚ, ᱟᱨ ᱱᱚᱣᱟ ᱫᱚ ᱳ, ᱟᱨ ᱱᱚᱣᱟ ᱫᱚ ᱤ ᱵᱚ ᱚᱞᱟ᱾ ᱠᱳᱭ᱾ ᱴᱷᱤᱠ ᱜᱮᱭᱟ, ᱛᱟᱦᱞᱮ ᱱᱚᱣᱟ ᱫᱚ ᱠᱳᱭ ᱵᱚᱱ ᱚᱞᱟ, ᱠᱳᱭ, ᱳᱭ, ᱤ, ᱠᱳᱭ᱾ ᱱᱚᱣᱟ ᱫᱚ ᱪᱮᱫ ᱵᱚ ᱚᱞᱟ? ᱪᱮᱫ ᱠᱚ ᱟᱨ ᱳ᱾ ᱛᱟᱦᱞᱮ ᱠᱚ ᱟᱨ ᱳ ᱢᱮᱥᱟ ᱞᱮᱠᱷᱟᱡ ᱱᱚᱣᱟ ᱨᱮᱫᱚ ᱟᱠ, ᱱᱚᱣᱟ ᱨᱮᱫᱚ ᱟᱠ, ᱱᱚᱣᱟ ᱨᱮᱫᱚ ᱳ᱾ ᱛᱟᱦᱞᱮ ᱠᱳ ᱦᱩᱭᱱᱟ, ᱱᱚᱣᱟ ᱠᱳ ᱦᱩᱭᱱᱟ, ᱠᱳ, ᱠᱳ, ᱠᱚ, ᱱᱚᱣᱟ ᱫᱚ ᱠᱳ, ᱠᱚ, ᱳ᱾ ᱛᱟᱦᱞᱮ ᱪᱮᱫ ᱱᱚᱣᱟ ᱫᱚ? ᱠᱚ, ᱫᱚ ᱠᱮ, ᱳ ᱟᱨ ᱰᱟᱵᱽᱞᱩ᱾ ᱠᱳ, ᱠᱳ᱾ ᱚᱱᱟ ᱫᱚ ᱩᱪᱪᱟᱨᱚᱱ ᱪᱮᱫ ᱞᱮᱠᱟ ᱩᱪᱪᱟᱨᱚᱱᱟ ᱚᱱᱠᱟ ᱚᱞᱟᱱᱟ, ᱴᱷᱤᱠ ᱜᱮᱭᱟ᱾ ᱟᱫᱚ ᱠᱚᱝ, ᱠᱚᱝ, ᱠᱚᱝ ᱫᱚ ᱱᱚᱝᱠᱟ᱾ ᱛᱟᱦᱞᱮ ᱠᱚᱝ ᱢᱟᱱᱮ ᱫᱚ ᱦᱚᱸᱜᱼᱚ ᱱᱚᱝᱠᱟ ᱠᱚ, ᱚ, ᱚᱝ᱾ ᱱᱚᱣᱟ ᱠᱚ, ᱱᱚᱣᱟ ᱫᱚ ᱠᱚ, ᱚ, ᱠᱚ ᱢᱟᱱᱮ᱾ ᱫᱚ ᱱᱚᱝᱠᱟ ᱠᱚ, ᱟᱨ ᱨᱮᱫᱚ ᱚᱱᱠᱟ, ᱤᱭᱟᱹ ᱨᱮᱫᱚ ᱠᱚ ᱟᱠ, ᱱᱚᱣᱟ ᱨᱮᱫᱚ ᱚ, ᱟᱨ ᱱᱚᱣᱟ ᱨᱮᱫᱚ ᱚ, ᱡᱟᱦᱟᱸ ᱫᱚ ᱚᱱᱟ ᱚ, ᱛᱟᱦᱞᱮ ᱱᱚᱣᱟ ᱫᱚ ᱠᱚ ᱦᱩᱭᱱᱟ᱾ ᱴᱷᱤᱠ ᱜᱮᱭᱟ? ᱛᱚ ᱚᱱᱟ ᱫᱚ ᱤᱝᱞᱤᱥ ᱨᱮᱭᱟᱜ ᱵᱟᱨ ᱠᱷᱟᱲ ᱟᱨ ᱱᱚᱣᱟ ᱫᱚ ᱥᱟᱱᱛᱟᱲ ᱨᱮᱭᱟᱜ ᱵᱟᱨ ᱠᱷᱟᱲ᱾ ᱴᱷᱤᱠ ᱱᱚᱝᱠᱟ, ᱱᱚᱣᱟ ᱟᱫᱷᱟᱨ, ᱱᱚᱣᱟ ᱫᱷᱟᱨᱟ ᱛᱮᱜᱮ ᱮᱴᱟᱜ ᱚᱠᱠᱷᱚᱨ ᱠᱚ ᱨᱮᱭᱟᱜ ᱥᱮ ᱵᱚᱨᱱᱚ ᱠᱚ ᱨᱮᱭᱟᱜ ᱵᱟᱨ ᱠᱷᱟᱲᱤ ᱵᱚ ᱵᱮᱱᱟᱣ ᱫᱟᱲᱮᱭᱟᱜᱼᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱨ ᱧᱟᱯᱟᱢ ᱟᱵᱚᱱ ᱫᱚᱥᱟᱨ᱾